ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱢᱤᱫ ᱦᱚᱲ ᱪᱮᱛᱟᱱ ᱨᱮ, ᱧᱩᱛᱩᱢ ᱛᱟᱭ ᱵᱤᱥᱣᱟᱥ ᱠᱩᱢᱟᱨ᱾ ᱡᱷᱚᱛᱚ ᱦᱚᱲ ᱠᱚ ᱠᱩᱠᱞᱤ ᱠᱟᱱᱟ, ᱫᱤᱥᱚᱢ ᱡᱟᱠᱟᱛ ᱨᱤᱱ ᱦᱚᱲ ᱠᱚ ᱠᱩᱠᱞᱤ ᱠᱟᱱᱟ, ᱵᱟᱧᱪᱟᱣ ᱮᱱᱟᱭ ᱪᱤᱠᱟᱹᱛᱮ? ᱵᱟᱧᱪᱟᱣ ᱮᱱᱟᱭ ᱪᱤᱠᱟᱹᱛᱮ ᱥᱤᱴ ᱱᱚᱢᱵᱚᱨ 11 ᱮ? ᱥᱟᱹᱨᱤᱜᱮ ᱵᱚᱭᱦᱟ ᱢᱤᱥᱤ ᱠᱚ, ᱢᱤᱫᱴᱟᱝ ᱩᱰᱟᱹᱱ ᱠᱨᱟᱥ ᱟᱠᱟᱱᱟ ᱟᱵᱚ ᱵᱷᱟᱨᱚᱛ ᱫᱤᱥᱚᱢ ᱛᱟᱞᱟᱨᱮ ᱟᱦᱢᱮᱫᱟᱵᱟᱫᱽ ᱨᱮ᱾ ᱟᱨ ᱚᱸᱰᱮ ᱡᱟᱦᱟᱸ ᱛᱤᱱᱟᱹᱜ ᱜᱮᱠᱚ ᱫᱮᱡ ᱞᱮᱱᱟ, 242 ᱞᱳᱠ, ᱡᱷᱚᱛᱚ ᱠᱚ ᱜᱚᱡ ᱪᱟᱵᱟ ᱟᱠᱟᱱᱟ, ᱥᱩᱫᱷᱩ ᱢᱤᱫ ᱦᱚᱲ ᱵᱟᱫ ᱠᱟᱛᱮ᱾ ᱟᱨ ᱩᱱᱤ ᱢᱤᱫ ᱦᱚᱲᱟᱜ ᱧᱩᱛᱩᱢ ᱫᱚ ᱦᱩᱭᱩᱜ ᱠᱟᱱᱟ ᱵᱤᱥᱣᱟᱥ ᱠᱩᱢᱟᱨ᱾ 242 ᱞᱳᱠ ᱵᱷᱤᱛᱤᱨ ᱠᱷᱚᱱ 230 ᱞᱳᱠ ᱫᱚᱠᱚ ᱛᱟᱦᱮᱸ ᱠᱟᱱᱟ ᱯᱮᱥᱮᱧᱡᱟᱨ, ᱟᱨ 10 ᱞᱳᱠ ᱫᱚᱠᱚ ᱛᱟᱦᱮᱸ ᱠᱟᱱᱟ ᱠᱨᱤᱣ ᱢᱮᱢᱵᱟᱨ, ᱵᱟᱨ ᱦᱚᱲ ᱫᱚᱠᱤᱱ ᱛᱟᱦᱮᱸ ᱠᱟᱱᱟ ᱯᱟᱭᱞᱚᱴ, ᱩᱰᱟᱹᱱ ᱠᱤᱱ ᱪᱟᱹᱞᱩᱭᱮᱫ ᱛᱟᱦᱮᱸᱫ᱾ ᱢᱟᱱᱮ ᱩᱰᱟᱹᱱ ᱴᱮᱠ ᱚᱯᱷ ᱨᱮᱱᱟᱜ ᱠᱤᱪᱷᱩ ᱚᱠᱛᱚ ᱛᱟᱭᱚᱢ ᱜᱮ, ᱢᱟᱱᱮ ᱟᱹᱰᱤ ᱜᱟᱱ ᱢᱟ ᱵᱟᱵᱚᱱ ᱞᱟᱹᱭ ᱫᱟᱲᱮᱭᱟᱜᱼᱟ, ᱢᱟᱱᱮ ᱥᱩᱫᱷᱩ ᱠᱤᱪᱷᱩ ᱥᱮᱠᱮᱱᱰ ᱵᱷᱤᱛᱤᱨ ᱨᱮᱜᱮ ᱱᱚᱝᱠᱟᱱ ᱮᱴᱠᱮᱴᱚᱬᱮ ᱦᱩᱭᱱᱟ, ᱯᱩᱨᱟᱹ ᱵᱞᱟᱥᱴ ᱟᱠᱟᱱᱟ ᱟᱦᱢᱮᱫᱟᱵᱟᱫᱽ ᱨᱮ᱾ ᱟᱹᱰᱤ ᱫᱩᱠ ᱨᱮᱱᱟᱜ ᱠᱟᱛᱷᱟ ᱠᱟᱱᱟ ᱱᱚᱣᱟ ᱫᱚ᱾ ᱚᱠᱚᱭ ᱦᱚᱸ ᱵᱟᱠᱚ ᱵᱷᱟᱹᱵᱤ ᱞᱮᱜᱼᱟ, ᱯᱟᱭᱞᱚᱴ ᱵᱟᱭ ᱴᱷᱤᱠᱟᱹ ᱞᱮᱜᱼᱟ ᱪᱮᱫ ᱪᱤᱠᱟᱹᱭᱮᱱᱟ᱾ ᱟᱫᱚ ᱱᱚᱣᱟ ᱠᱚ ᱢᱩᱫᱽᱨᱮ ᱢᱟᱱᱮ ᱡᱷᱚᱛᱚ ᱦᱚᱲᱟᱜ ᱠᱩᱠᱞᱤ ᱛᱟᱦᱮᱱ ᱠᱟᱱᱟ, ᱱᱩᱭ ᱦᱚᱲᱮ ᱵᱟᱧᱪᱟᱣ ᱮᱱᱟᱭ ᱪᱤᱠᱟᱹᱛᱮ? ᱚᱱᱟ ᱠᱚ ᱠᱟᱛᱷᱟ ᱜᱮᱵᱚᱱ ᱨᱚᱯᱚᱲᱟ ᱱᱚᱣᱟ ᱵᱷᱤᱰᱤᱭᱳ ᱨᱮ᱾ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭ ᱫᱟᱲᱮᱭᱟᱜᱼᱟ᱾ ᱠᱟᱛᱷᱟ ᱫᱚ ᱦᱩᱭᱩᱜ ᱠᱟᱱᱟ, ᱞᱚᱱᱰᱚᱱ ᱛᱮ ᱪᱟᱞᱟᱜ ᱠᱟᱱ ᱛᱟᱦᱮᱸᱜᱼᱟ ᱢᱤᱫ ᱩᱰᱟᱹᱱ, ᱯᱮᱥᱮᱧᱡᱟᱨ ᱩᱰᱟᱹᱱ ᱠᱟᱱᱟ, ᱪᱟᱞᱟᱜ ᱠᱟᱱ ᱛᱟᱦᱮᱸᱜᱼᱟ᱾ ᱛᱚ ᱯᱷᱞᱟᱭᱤᱴ ᱴᱮᱠ ᱚᱯᱷ ᱨᱮᱱᱟᱜ ᱠᱤᱪᱷᱩ ᱚᱠᱛᱚ ᱯᱚᱨᱮ ᱜᱮ ᱩᱱᱤ ᱥᱤᱫᱷᱟᱹ ᱡᱟᱦᱟᱸ ᱞᱮᱠᱟᱭ ᱨᱟᱠᱟᱵ ᱞᱮᱱᱟᱭ ᱚᱱᱠᱟ ᱜᱮ ᱟᱬᱜᱚ ᱨᱩᱣᱟᱹᱲ ᱮᱱᱟᱭ᱾ ᱥᱤᱫᱷᱟᱹ ᱪᱟᱞᱟᱣᱮᱱᱟ ᱥᱯᱤᱰ ᱛᱮ ᱢᱤᱫᱴᱟᱝ ᱦᱳᱥᱴᱮᱞ, ᱚᱱᱟ ᱫᱚ ᱛᱟᱦᱮᱸ ᱠᱟᱱᱟ ᱦᱚᱥᱯᱤᱴᱟᱞ ᱨᱮᱱᱟᱜ ᱦᱳᱥᱴᱮᱞ, ᱢᱟᱱᱮ ᱰᱚᱠᱴᱚᱨ ᱠᱚᱠᱚ ᱛᱟᱦᱮᱸ ᱵᱟᱲᱟᱜᱼᱟ, ᱚᱸᱰᱮ ᱛᱟᱹᱠᱤᱡ ᱮᱱᱟ᱾ ᱚᱸᱰᱮ ᱡᱟᱦᱟᱸ ᱛᱤᱱᱟᱹᱜ ᱜᱮ ᱨᱩᱢ ᱨᱮᱠᱚ ᱛᱟᱦᱮᱸ ᱠᱟᱱᱟ ᱩᱱᱠᱩ ᱢᱟᱠᱚ ᱜᱚᱡ ᱮᱱ ᱜᱮᱭᱟ ᱦᱟᱸᱜ, ᱢᱮᱱᱠᱷᱟᱱ ᱱᱚᱜᱼᱚᱭ ᱡᱮ ᱛᱟᱹᱠᱤᱡ ᱮᱱ ᱫᱚ ᱱᱩᱱᱟᱹᱜ ᱡᱳᱨ ᱛᱮ ᱛᱟᱹᱠᱤᱡ ᱮᱱᱟ, ᱠᱤᱪᱷᱩ ᱚᱠᱛᱚ ᱛᱟᱭᱚᱢ ᱯᱚᱨᱮ ᱢᱟᱱᱮ ᱵᱞᱟᱥᱴ ᱮᱱᱟ᱾ ᱟᱫᱚ ᱵᱞᱟᱥᱴᱚᱜᱼᱟ ᱪᱮᱫᱟᱜ ᱥᱮ ᱩᱰᱟᱹᱱ ᱜᱟᱹᱰᱤ ᱴᱮᱠ ᱚᱯᱷ ᱚᱠᱛᱚ ᱨᱮ ᱦᱟᱸᱜ ᱮᱠᱥᱤᱰᱮᱱᱴ ᱦᱩᱭ ᱟᱠᱟᱱᱟ ᱟᱨ ᱵᱟᱝ ᱠᱨᱟᱥ ᱟᱠᱟᱱᱟ᱾ ᱴᱮᱠ ᱚᱯᱷ ᱚᱠᱛᱚ ᱨᱮ ᱡᱚᱠᱷᱚᱱ ᱠᱨᱟᱥᱚᱜᱼᱟ ᱩᱱ ᱡᱚᱠᱷᱟᱜ ᱫᱚ ᱩᱱᱤᱭᱟᱜ ᱡᱚ ᱯᱷᱩᱭᱮᱞ ᱛᱟᱦᱮᱱᱟ, ᱚᱱᱟ ᱥᱩᱱᱩᱢ ᱫᱚ, ᱤᱧᱡᱤᱱ ᱥᱩᱱᱩᱢ ᱫᱚ ᱟᱹᱰᱤ ᱰᱷᱮᱨ ᱛᱟᱦᱮᱱᱟ, ᱯᱩᱨᱟᱹ ᱠᱚ ᱯᱮᱨᱮᱡ ᱠᱟᱜᱼᱟ᱾ ᱛᱚ ᱚᱱᱟ ᱯᱷᱩᱭᱮᱞ ᱪᱮᱫ ᱪᱤᱠᱟᱹᱭᱮᱱᱟ? ᱟᱛᱟᱨ ᱟᱠᱟᱱᱟ, ᱞᱚ ᱟᱠᱟᱱᱟ, ᱡᱟᱦᱟᱸ ᱠᱷᱟᱹᱛᱤᱨ ᱵᱞᱟᱥᱴ ᱟᱠᱟᱱᱟ᱾ ᱟᱫᱚ ᱩᱱᱟᱹᱜ ᱡᱳᱨ ᱛᱮᱢ ᱛᱟᱹᱠᱤᱡᱚᱜ ᱠᱷᱟᱱ ᱵᱞᱟᱥᱴᱚᱜᱼᱟ᱾ ᱛᱚ ᱱᱚᱝᱠᱟᱱ ᱯᱚᱨᱤᱥᱛᱷᱤᱛᱤ ᱨᱮ ᱡᱚᱠᱷᱚᱱ ᱚᱸᱰᱮ ᱰᱮᱰ ᱵᱚᱰᱤ ᱠᱚ ᱯᱟᱱᱛᱮᱭᱟ, ᱚᱠᱚᱭ ᱢᱤᱫ ᱦᱚᱲᱟᱜ ᱦᱚᱸ ᱢᱮᱫ ᱦᱚᱸ ᱵᱟᱝ ᱧᱮᱞ ᱧᱟᱢᱚᱜ ᱠᱟᱱᱟ, ᱚᱠᱚᱭ ᱢᱤᱫ ᱦᱚᱲᱟᱜ ᱦᱚᱸ ᱵᱟᱝᱟ᱾ ᱡᱷᱚᱛᱚ ᱦᱚᱲ ᱠᱚ ᱛᱚᱨᱚᱡ ᱪᱟᱵᱟ ᱟᱠᱟᱱᱟ᱾ ᱠᱷᱟᱹᱞᱤ ᱪᱮᱫ ᱤᱧ ᱞᱟᱹᱭᱟ, ᱠᱷᱟᱹᱞᱤ ᱠᱷᱟᱹᱯᱨᱤ ᱛᱮᱫ ᱢᱮᱱᱟᱜᱼᱟ, ᱦᱚᱲᱢᱚ ᱠᱚᱦᱚᱸ ᱛᱚᱨᱚᱡ ᱪᱟᱵᱟ ᱟᱠᱟᱱᱟ᱾ ᱚᱱᱠᱟᱱ ᱰᱮᱰ ᱵᱚᱰᱤ ᱠᱚ ᱤᱫᱤᱭᱮᱫ ᱛᱮ ᱪᱮᱫ ᱠᱚ ᱪᱤᱠᱟᱹᱭᱟ? ᱱᱤᱛᱚᱜ ᱚᱱᱟ DNA ᱠᱚ ᱴᱮᱥᱴ ᱮᱫᱼᱟ᱾ DNA test ᱠᱟᱛᱮᱫ ᱠᱚ ᱵᱟᱰᱟᱭᱟ, ᱚᱦᱚ, ᱱᱩᱭ ᱫᱚ ᱟᱯᱮᱭᱤᱡ ᱦᱚᱲ ᱠᱟᱱᱟᱭ, ᱱᱩᱭ ᱫᱚ ᱟᱯᱮᱭᱤᱡ ᱦᱚᱲ ᱠᱟᱱᱟᱭ᱾ ᱯᱷᱮᱢᱤᱞᱤ ᱦᱚᱲ ᱢᱟ ᱦᱟᱸᱜ ᱠᱚ ᱵᱟᱲᱟᱭ ᱜᱮᱭᱟ ᱦᱟᱸᱜ, ᱛᱮᱦᱮᱧ ᱟᱞᱮᱭᱤᱡ ᱦᱚᱲ ᱱᱚᱣᱟ ᱜᱟᱹᱰᱤ ᱛᱮ, ᱱᱚᱣᱟ ᱩᱰᱟᱹᱱ ᱛᱮ ᱪᱟᱞᱟᱜ ᱠᱟᱱ ᱛᱟᱦᱮᱸᱜ ᱟᱭ ᱞᱚᱱᱰᱚᱱ, ᱛᱚ ᱩᱱᱠᱩ ᱦᱟᱸᱜ ᱠᱚ ᱠᱚᱢᱯᱞᱮᱱᱟ᱾ ᱟᱨ ᱵᱟᱝ ᱱᱩᱭ ᱦᱚᱲ ᱠᱟᱱᱟᱭ ᱟᱞᱮᱭᱤᱡ, ᱱᱚᱜᱼᱚᱭ ᱱᱚᱣᱟ ᱧᱩᱛᱩᱢ ᱫᱚ ᱟᱞᱮ ᱚᱲᱟᱜ ᱦᱚᱲᱟᱜ ᱧᱩᱛᱩᱢ ᱠᱟᱱᱟ᱾ ᱛᱚ ᱚᱱᱟ ᱠᱮᱥ ᱨᱮ ᱩᱱᱠᱩᱣᱟᱜ DNA ᱠᱚ ᱴᱮᱥᱴᱟ, ᱤᱱᱟᱹ ᱛᱟᱭᱚᱢ ᱵᱟᱲᱟᱭᱚᱜᱼᱟ, ᱟᱪᱪᱷᱟ, ᱱᱩᱭ ᱫᱚ ᱩᱱᱤ ᱦᱚᱲ ᱠᱟᱱᱟᱭ ᱥᱮ ᱵᱟᱝᱟ᱾ ᱛᱚ ᱠᱟᱛᱷᱟ ᱫᱚ ᱱᱚᱜᱼᱚ ᱱᱚᱝᱠᱟ, DNA test ᱠᱟᱛᱮᱫ ᱠᱚ ᱵᱟᱲᱟᱭ ᱠᱚᱣᱟ᱾ ᱱᱚᱝᱠᱟᱱ ᱯᱚᱨᱤᱥᱛᱷᱤᱛᱤ ᱨᱮ ᱢᱤᱫ ᱦᱚᱲ ᱩᱱᱤ, ᱟᱵᱚ ᱵᱚᱱ ᱞᱟᱹᱭ ᱫᱟᱲᱮᱭᱟᱜᱼᱟ, ᱪᱚᱴ ᱪᱟᱸᱫᱳᱣᱟᱜ ᱟᱥᱤᱥ ᱛᱮ ᱪᱤᱠᱟᱹᱛᱮ ᱵᱟᱧᱪᱟᱣᱮᱱᱟ, ᱟᱡ ᱦᱚᱸ ᱵᱟᱭ ᱴᱷᱤᱠᱟᱹ ᱫᱟᱲᱮᱭᱟᱜ ᱠᱟᱱᱟ᱾ ᱩᱱᱤ ᱡᱚᱠᱷᱚᱱ ᱦᱟᱸᱜ ᱮ ᱚᱰᱚᱠ ᱦᱮᱡ ᱟᱠᱟᱱᱟᱭ, ᱡᱷᱚᱛᱚ ᱦᱚᱲ, ᱫᱤᱥᱚᱢ ᱡᱟᱠᱟᱛ ᱨᱮᱱ ᱦᱚᱲ ᱦᱟᱦᱟᱲᱟ ᱠᱚ ᱵᱩᱡᱷᱟᱹᱣ ᱠᱟᱜᱼᱟ᱾ ᱛᱚ ᱚᱱᱟ ᱵᱷᱤᱰᱤᱭᱳ ᱯᱷᱩᱴᱮᱡᱽ ᱢᱟᱲᱟᱝ ᱵᱚᱱ ᱧᱮᱞ ᱞᱮᱜᱮ, ᱩᱱᱤ ᱪᱮᱫ ᱮ ᱞᱟᱹᱭᱮᱜᱼᱟ, ᱤᱱᱟᱹ ᱯᱚᱨᱮ ᱢᱟᱲᱟᱝ ᱥᱮᱫᱟᱜ ᱠᱟᱛᱷᱟ ᱵᱚᱱ ᱨᱚᱯᱚᱲᱟ᱾ विश्वास, अगर हम जानना चाहें कि आप थोड़ा सा बता पाएं कि ये हादसा कैसे हुआ था, क्योंकि ये एक बड़ा चमत्कार है, जिस तरीके से आप वहाँ से इकलौते ऐसे शख्स हैं जो जिंदा बचे। वो मेरे नज़रों के सब सामने हुआ था। मेरे खुद को भी बिलीव नहीं होता कि मैं कैसे उसमें से ज़िंदा बाहर निकला, क्योंकि थोड़ा टाइम के लिए तो मेरे को लगा था कि मैं भी मरने वाला हूँ। लेकिन जब मेरी आँख खुल के मैं देखा ना, तो मुझे लगा मैं ज़िंदा हूँ। तो मैंने ट्राई किया, जब मेरी सीट थे वो मेरे बेल्ट निकाला मैंने, वो ट्राई किया, जहाँ से निकल सकता हूँ वहाँ से, तो मैं निकल गया वहाँ से। मेरे नज़रों के सामने एयर होस्टेस और दूसरे आंटी अंकल सभी उसमें मैश हो गए थे सभी। ᱧᱮᱞ ᱠᱮᱫᱮ ᱛᱟᱵᱚᱱᱟᱯᱮ, ᱱᱩᱜᱼᱩ ᱱᱩᱭᱟᱜ ᱧᱩᱛᱩᱢ ᱜᱮ ᱦᱩᱭᱩᱜ ᱠᱟᱱᱟ ᱵᱤᱥᱣᱟᱥ ᱠᱩᱢᱟᱨ᱾ ᱱᱩᱜᱼᱩ ᱱᱩᱭ ᱦᱚᱲ ᱜᱮ ᱵᱟᱧᱪᱟᱣ ᱟᱠᱟᱱᱟᱭ᱾ 242 ᱞᱳᱠ ᱵᱷᱤᱛᱤᱨ ᱠᱷᱚᱡ 241 ᱞᱳᱠ ᱠᱚ ᱞᱚ ᱛᱚᱨᱚᱡ ᱪᱟᱵᱟ ᱟᱠᱟᱱᱟ, ᱢᱤᱫ ᱦᱚᱲᱮ ᱱᱩᱭ ᱥᱩᱢᱩᱝ ᱮ ᱵᱟᱧᱪᱟᱣ ᱟᱠᱟᱱᱟ᱾ ᱱᱩᱭ ᱡᱟᱦᱟᱸ ᱞᱮᱠᱟᱭ ᱞᱟᱹᱭᱮᱜᱼᱟᱭ, ᱡᱟᱦᱟᱸ ᱛᱤᱱ ᱚᱠᱛᱚ ᱚᱱᱟ ᱩᱰᱟᱹᱱ ᱦᱟᱸᱜ ᱞᱟᱛᱟᱨ ᱥᱮᱱ ᱟᱬᱜᱚᱱ ᱠᱟᱱ ᱛᱟᱦᱮᱸᱜᱼᱟ, ᱪᱮᱛᱟᱱ ᱨᱟᱠᱟᱵ ᱯᱚᱨᱮ ᱞᱟᱛᱟᱨ ᱥᱮᱱ ᱟᱬᱜᱚᱱ ᱠᱟᱱ ᱛᱟᱦᱮᱸᱜᱼᱟ, ᱱᱩᱠᱩ ᱠᱚ ᱴᱷᱤᱠᱟᱹ ᱠᱮᱜᱼᱟ ᱪᱮᱫ ᱛᱟᱨ ᱮᱴᱠᱮᱴᱚᱬᱮ ᱦᱩᱭ ᱟᱠᱟᱱᱟ᱾ ᱪᱮᱫᱟᱜ ᱥᱮ ᱤᱱᱟᱹᱜ ᱛᱮᱫᱚ ᱯᱩᱨᱟᱹ ᱵᱷᱤᱛᱤᱨ ᱞᱟᱭᱤᱴ ᱠᱚ ᱡᱩᱞ ᱪᱟᱵᱟ ᱞᱮᱱᱟ᱾ ᱤᱱᱟᱹ ᱚᱠᱛᱚ ᱨᱮᱠᱚ ᱴᱷᱤᱠᱟᱹ ᱞᱮᱜᱼᱟ ᱪᱮᱫ ᱛᱟᱨ ᱪᱤᱠᱟᱹᱜ ᱠᱟᱱᱟ, ᱢᱮᱱᱠᱷᱟᱱ ᱵᱟᱠᱚ ᱴᱷᱤᱠᱟᱹ ᱞᱮᱜᱼᱟ ᱪᱮᱫ ᱪᱤᱠᱟᱹᱜ ᱠᱟᱱᱟ᱾ ᱪᱮᱫᱟᱜ ᱥᱮ ᱠᱤᱪᱷᱩ ᱥᱮᱠᱮᱱᱰ ᱵᱷᱤᱛᱤᱨ ᱨᱮᱫᱚ ᱚᱠᱚᱭ ᱪᱮᱫ ᱮ ᱴᱷᱤᱠᱟᱹᱭᱟ? ᱦᱚᱸ, ᱦᱩᱭ ᱠᱚᱜᱼᱟ 5 ᱢᱤᱱᱤᱴ ᱜᱟᱱ ᱠᱚ ᱵᱟᱰᱟᱭ ᱧᱟᱢ ᱠᱮᱭᱟ, ᱟᱪᱪᱷᱟ, ᱩᱰᱟᱹᱱ ᱵᱷᱤᱛᱤᱨ ᱨᱮ ᱯᱨᱚᱵᱞᱮᱢ ᱦᱩᱭ ᱟᱠᱟᱱᱟ, ᱩᱱ ᱡᱚᱠᱷᱟᱡ ᱡᱟᱦᱟᱱᱟᱜ ᱜᱮᱠᱚ ᱪᱤᱠᱟᱹᱭᱟ᱾ ᱥᱩᱫᱷᱩ ᱥᱮᱠᱮᱱᱰ ᱵᱷᱤᱛᱤᱨ ᱨᱮ ᱪᱮᱫ ᱦᱚᱸ ᱵᱟᱠᱚ ᱴᱷᱤᱠᱟᱹ ᱞᱮᱫ, ᱠᱷᱟᱹᱞᱤ ᱞᱟᱭᱤᱴ ᱠᱚ ᱡᱩᱞ ᱪᱟᱵᱟᱭᱮᱱᱟ, ᱪᱤᱠᱟᱹᱭᱮᱱᱟ, ᱤᱱᱟᱹ ᱯᱚᱨᱮ ᱡᱚᱛᱚᱱᱟᱜ ᱧᱩᱛᱟᱹᱛ, ᱡᱚᱛᱚᱱᱟᱜ ᱪᱟᱵᱟ᱾ ᱠᱟᱨᱚᱱ ᱫᱚ ᱦᱩᱭᱩᱜ ᱠᱟᱱᱟ, ᱤᱱᱟᱹᱜ ᱛᱮᱢᱟ ᱦᱟᱸᱰᱮ ᱫᱷᱚᱠᱟᱭᱮᱱᱟ, ᱚᱱᱟ ᱦᱳᱥᱴᱮᱞ ᱵᱷᱤᱛᱤᱨ ᱨᱮ ᱰᱷᱟᱭ ᱢᱟᱹᱨᱤ ᱛᱟᱹᱠᱤᱡ ᱮᱱᱟ᱾ ᱰᱷᱟᱭ ᱢᱟᱹᱨᱤ ᱛᱟᱹᱠᱤᱡ ᱟᱠᱟᱱᱟ, ᱵᱤᱥᱣᱟᱥ ᱠᱩᱢᱟᱨ ᱪᱮᱫ ᱮ ᱪᱤᱠᱟᱹ ᱠᱮᱜᱼᱟᱭ, ᱩᱱᱤ ᱦᱚᱸ ᱴᱟᱴᱠᱟ ᱵᱟᱭ ᱴᱷᱤᱠᱟᱹᱭᱮᱱᱟ᱾ ᱡᱚᱠᱷᱚᱱ ᱢᱮᱫ ᱮ ᱨᱟᱲᱟ ᱛᱟᱨᱟ ᱠᱟᱜᱼᱟᱭ, ᱧᱮᱞ ᱠᱮᱜᱼᱟᱭ ᱤᱱᱟᱹᱜ ᱛᱮᱠᱚ ᱜᱚᱡ ᱪᱟᱵᱟ ᱟᱠᱟᱱᱟ᱾ ᱢᱟᱱᱮ ᱠᱤᱪᱷᱩ ᱥᱮᱠᱮᱱᱰ ᱵᱷᱤᱛᱤᱨ ᱨᱮᱜᱮ, ᱵᱷᱟᱹᱵᱤᱭ ᱛᱟᱵᱚᱱ ᱯᱮ, ᱟᱯᱮ ᱡᱩᱫᱤ ᱩᱰᱟᱹᱱ ᱨᱮᱯᱮ ᱛᱟᱦᱮᱱᱟ, ᱚᱠᱟ ᱞᱮᱠᱟ ᱯᱮ ᱵᱩᱡᱷᱟᱹᱣᱟ? ᱢᱟᱱᱮ ᱛᱟᱹᱠᱤᱡ ᱟᱠᱟᱱᱟ, ᱴᱟᱴᱠᱟ ᱢᱮᱫ ᱞᱟᱴᱷᱟ ᱟᱠᱟᱱᱟ, ᱵᱮᱸᱜᱮᱫ ᱛᱟᱨᱟ ᱠᱟᱜᱼᱟᱭ, ᱤᱱᱟᱹ ᱯᱚᱨᱮ ᱠᱚᱭᱚᱜ ᱠᱟᱜ ᱠᱚᱣᱟᱭ, ᱡᱷᱚᱛᱚ ᱠᱚ ᱜᱚᱡ ᱪᱟᱵᱟ ᱟᱠᱟᱱᱟ᱾ ᱡᱷᱚᱛᱚ ᱢᱮᱱ ᱫᱚ ᱦᱟᱸᱜ ᱟᱹᱰᱤ ᱜᱟᱱ ᱫᱚᱠᱚ ᱜᱚᱡ ᱦᱩᱭ ᱟᱠᱟᱱᱟ, ᱟᱨ ᱠᱤᱪᱷᱩ ᱜᱟᱱ ᱫᱚ ᱦᱟᱸᱜ ᱯᱟᱞᱮ ᱦᱟᱸᱜ ᱤᱱᱠᱟᱹ ᱨᱮᱜᱮ ᱚᱠᱚᱭ ᱠᱚᱛᱮ ᱦᱟᱸᱜ ᱛᱤ ᱨᱟᱹᱯᱩᱫ ᱟᱠᱟᱱ ᱛᱟᱠᱚᱣᱟ, ᱚᱠᱚᱭᱟᱜ ᱡᱟᱸᱜᱟ ᱨᱮᱠᱚ ᱨᱟᱹᱯᱩᱫ ᱟᱠᱟᱱ ᱛᱟᱠᱚᱣᱟ, ᱩᱱᱤ ᱫᱚ ᱦᱟᱸᱜ ᱩᱱᱠᱩᱭ ᱠᱚᱭᱚᱜ ᱵᱟᱲᱟ ᱠᱟᱛᱮ ᱟᱡ ᱪᱤᱠᱟᱹᱛᱮ ᱵᱟᱧᱪᱟᱜᱼᱟ ᱚᱱᱟᱭ ᱧᱮᱞ ᱠᱮᱜᱼᱟ᱾ ᱢᱟᱱᱮ ᱥᱚᱰᱚᱱ ᱤᱱᱟᱹ ᱚᱠᱛᱚ ᱨᱮ ᱴᱟᱴᱠᱟ ᱟᱡ ᱮ ᱩᱭᱦᱟᱹᱨ ᱠᱮᱜᱼᱟ, ᱤᱧ ᱪᱤᱠᱟᱹᱛᱤᱧ ᱵᱟᱧᱪᱟᱜᱼᱟ᱾ ᱥᱟᱸᱜᱮ ᱥᱟᱸᱜᱮ ᱪᱮᱫ ᱮ ᱪᱤᱠᱟᱹ ᱠᱮᱜᱼᱟ, ᱥᱤᱴ ᱵᱮᱞᱴ ᱛᱟᱦᱮᱸ ᱠᱟᱱᱟ, ᱚᱱᱟᱭ ᱨᱟᱲᱟ ᱠᱟᱜᱼᱟᱭ᱾ ᱱᱚᱛᱮ ᱨᱮ ᱨᱟᱹᱯᱩᱫ ᱞᱮᱱ ᱛᱟᱭᱟ ᱟᱡᱟᱜ ᱡᱷᱩᱨᱠᱟᱹ ᱯᱟᱥᱴᱟ, ᱚᱠᱟ ᱚᱱᱟ ᱨᱟᱹᱯᱩᱫ ᱧᱚᱜ ᱞᱮᱱᱟ, ᱚᱱᱟ ᱴᱷᱮᱞᱟᱣ ᱥᱟᱦᱟ ᱠᱟᱜᱼᱟᱭ, ᱱᱟᱛᱮ ᱩᱰᱩᱠ ᱛᱟᱨᱟ ᱟᱠᱟᱱᱟᱭ᱾ ᱩᱰᱩᱠ ᱟᱠᱟᱱᱟᱭ, ᱤᱱᱟᱹᱜ ᱛᱮᱫᱚ ᱚᱱᱟ ᱫᱚ ᱪᱷᱟᱫᱽ ᱪᱮᱛᱟᱱ ᱨᱮ, ᱤᱱᱟᱹᱜ ᱛᱮᱫᱚ ᱚᱱᱟ ᱫᱚ ᱞᱮᱱᱰᱤᱝ ᱟᱠᱟᱱᱟ, ᱚᱱᱟ ᱩᱰᱟᱹᱱ ᱫᱚ ᱦᱟᱸᱜ, ᱢᱟᱱᱮ ᱚᱱᱟ ᱡᱮ ᱦᱳᱥᱴᱮᱞ, ᱚᱱᱟ ᱪᱷᱟᱫᱽ ᱪᱮᱛᱟᱱ ᱨᱮ ᱞᱮᱱᱰᱤᱝ ᱟᱠᱟᱱᱟ᱾ ᱟᱡ ᱡᱚ ᱪᱟᱞᱟᱣᱮᱱ ᱫᱚᱭ ᱦᱟᱱᱛᱮ, ᱚᱱᱛᱮ ᱫᱚ ᱪᱷᱟᱫᱽ ᱛᱟᱦᱮᱸ ᱠᱟᱱᱟ, ᱢᱟᱱᱮ ᱟᱬᱜᱚᱭᱮᱱᱟᱭ ᱟᱹᱰᱤ ᱪᱚᱨᱚᱠ ᱯᱤᱸᱰᱟᱹ ᱞᱮᱠᱟ ᱟᱬᱜᱚ ᱟᱠᱟᱱᱟᱭ᱾ ᱡᱟᱥᱴ ᱮ ᱟᱬᱜᱚ ᱟᱠᱟᱱᱟᱭ, ᱤᱱᱟᱹ ᱛᱟᱭᱚᱢ ᱵᱞᱟᱥᱴ ᱛᱟᱨᱟ ᱟᱠᱟᱱᱟ, ᱢᱟᱱᱮ ᱩᱰᱟᱹᱱ ᱰᱷᱟᱹᱣ ᱛᱟᱨᱟ ᱟᱠᱟᱱᱟ᱾ ᱥᱟᱸᱜᱮ ᱥᱟᱝ ᱞᱚ ᱛᱚᱨᱚᱡ᱾ ᱩᱰᱟᱹᱱ ᱢᱟ ᱤᱱᱠᱟᱹ ᱜᱮ ᱛᱟᱦᱮᱸᱭᱮᱱᱟ, ᱦᱚᱲ ᱫᱚᱠᱚ ᱞᱚ ᱛᱚᱨᱚᱡ ᱪᱟᱵᱟ ᱟᱠᱟᱱᱟ᱾ ᱚᱱᱮ ᱡᱮ ᱯᱷᱩᱭᱮᱞ ᱡᱟᱦᱟᱸ ᱛᱤᱱᱟᱹᱜ ᱛᱟᱦᱮᱸ ᱠᱟᱱᱟ, ᱚᱱᱟ ᱥᱩᱱᱩᱢ, ᱚᱱᱟ ᱯᱩᱨᱟᱹ ᱵᱞᱟᱥᱴ ᱮᱱᱟ᱾ ᱢᱟᱱᱮ ᱵᱷᱟᱹᱵᱤ ᱛᱟᱵᱚᱱ ᱯᱮ, ᱩᱱ ᱡᱚᱠᱷᱟᱡ ᱡᱩᱫᱤ ᱱᱩᱭ ᱵᱤᱥᱣᱟᱥ ᱠᱩᱢᱟᱨ ᱦᱚᱸ ᱠᱚᱭᱚᱜ ᱵᱟᱲᱟ ᱠᱮᱠᱚᱣᱟᱭ, ᱮᱦᱮ, ᱡᱷᱚᱛᱚ ᱠᱚ ᱜᱚᱡ ᱪᱟᱵᱟᱭᱮᱱᱟ, ᱤᱥᱤ, ᱟᱹᱰᱤ ᱮᱴᱠᱮᱴᱚᱬᱮ ᱦᱩᱭᱱᱟ, ᱩᱱᱠᱩ ᱠᱚ ᱠᱚᱭᱚᱜ ᱵᱟᱲᱟ ᱞᱮᱠᱚ ᱠᱷᱟᱱ ᱟᱡ ᱦᱚᱸᱭ ᱞᱚ ᱛᱚᱨᱚᱡ ᱠᱚᱣᱟ᱾ ᱩᱱᱤ ᱥᱚᱰᱚᱱ ᱪᱤᱠᱟᱹᱛᱮ ᱩᱭᱦᱟᱹᱨ ᱧᱟᱢ ᱠᱮᱫ ᱛᱮ ᱥᱤᱴ ᱵᱮᱞᱴ ᱛᱮ ᱨᱟᱲᱟ ᱛᱟᱨᱟ ᱠᱟᱜᱼᱟᱭ, ᱚᱰᱚᱠ ᱛᱟᱨᱟ ᱟᱠᱟᱱᱟᱭ, ᱚᱰᱚᱠ ᱛᱟᱨᱟ ᱟᱠᱟᱱᱟᱭ, ᱦᱟᱱᱛᱮ ᱨᱮ ᱯᱤᱸᱰᱟᱹᱭ ᱧᱟᱢ ᱠᱟᱜᱼᱟᱭ᱾ ᱢᱟᱱᱮ ᱟᱡ ᱦᱚᱸ ᱵᱟᱭ ᱵᱟᱰᱟᱭᱟ ᱯᱤᱸᱰᱟᱹ ᱢᱮᱱᱟᱜᱼᱟ ᱥᱮ ᱪᱮᱫ ᱢᱮᱱᱟᱜᱼᱟ᱾ ᱦᱩᱭ ᱫᱟᱲᱮᱭᱟᱜᱼᱟ ᱪᱚᱴ ᱪᱟᱸᱫᱳᱣᱟᱜ ᱟᱥᱤᱥ᱾ ᱱᱚᱰᱮ ᱢᱟ ᱵᱟᱵᱚᱱ ᱞᱟᱹᱭ ᱫᱟᱲᱮᱭᱟᱜᱼᱟ ᱡᱮ ᱩᱱᱤ ᱥᱤᱴ ᱱᱚᱢᱵᱚᱨ 11A ᱨᱮ ᱫᱩᱲᱩᱵ ᱞᱮᱱ ᱠᱷᱟᱹᱛᱤᱨ ᱦᱟᱸᱜ ᱮ ᱵᱟᱧᱪᱟᱣ ᱮᱱᱟᱭ᱾ ᱪᱮᱫᱟᱜ ᱥᱮ ᱟᱹᱰᱤ ᱜᱟᱱ ᱚᱱᱠᱟ A ᱢᱟ ᱢᱮᱱᱟᱜ ᱠᱟᱜᱼᱟ᱾ ᱚᱸᱰᱮ ᱥᱤᱴ ᱱᱚᱢᱵᱚᱨ ᱛᱟᱦᱮᱸ ᱠᱟᱱᱟ A, B, C, D, E, F ᱚᱱᱠᱟ ᱛᱟᱦᱮᱸ ᱠᱟᱱᱟ᱾ ᱟᱪᱪᱷᱟ, A ᱫᱚ ᱦᱩᱭᱩᱜ ᱠᱟᱱᱟ ᱯᱩᱨᱟᱹ ᱞᱮᱸᱜᱟ ᱯᱟᱥᱴᱟ, ᱢᱟᱱᱮ ᱩᱰᱟᱹᱱ ᱨᱮᱱᱟᱜ ᱞᱮᱸᱜᱟ ᱯᱟᱥᱴᱟ, ᱡᱷᱩᱨᱠᱟᱹ ᱯᱟᱥᱴᱟ᱾ ᱟᱪᱪᱷᱟ, 1A, 2A, 3A, 4A, 5A, 6A, 7A, 8A, 9A, 10A, 11A, 12A ᱚᱱᱠᱟ ᱦᱮᱱᱟᱜ ᱠᱟᱜᱼᱟ᱾ 11A ᱫᱚ ᱯᱟᱲᱟᱜ ᱠᱟᱱᱟ, 11 ᱱᱚᱢᱵᱚᱨ A ᱫᱚ, ᱚᱱᱟ ᱫᱚ ᱦᱟᱸᱜ ᱤᱧᱡᱤᱱ ᱡᱟᱥᱴ ᱢᱟᱲᱟᱝ ᱨᱮ, ᱤᱧᱡᱤᱱ ᱡᱟᱦᱟᱸ ᱯᱟᱝᱠᱷᱟ ᱢᱮᱱᱟᱜᱼᱟ, ᱚᱱᱟ ᱨᱮ ᱦᱟᱸᱜ ᱤᱧᱡᱤᱱ ᱞᱟᱴᱷᱟ ᱟᱠᱟᱱᱟ, ᱚᱱᱟ ᱢᱟᱲᱟᱝ ᱧᱚᱜ ᱨᱮ ᱯᱟᱲᱟᱜ ᱠᱟᱱᱟ᱾ ᱟᱪᱪᱷᱟ, ᱚᱱᱮ ᱡᱮ ᱢᱟᱲᱟᱝ ᱧᱚᱜ ᱨᱮ, ᱚᱱᱟ ᱥᱩᱨ ᱨᱮ ᱮᱢᱟᱨᱡᱮᱱᱥᱤ ᱣᱤᱱᱰᱳ ᱢᱮᱱᱟᱜ ᱠᱟᱜ, ᱚᱱᱟ ᱫᱚ ᱯᱟᱹᱪᱷᱞᱟᱹ ᱧᱚᱜ ᱨᱮᱜᱮ, ᱢᱮᱱᱠᱷᱟᱱ ᱚᱱᱠᱟ ᱛᱮᱫᱚ ᱵᱟᱭ ᱩᱰᱩᱠ ᱟᱠᱟᱱᱟ᱾ ᱟᱡ ᱡᱟᱦᱟᱸ ᱨᱮ ᱫᱩᱲᱩᱵ ᱞᱮᱱᱟᱭ, ᱚᱱᱟ ᱡᱷᱩᱨᱠᱟᱹ ᱥᱮᱱ ᱛᱮᱜᱮ ᱩᱰᱩᱠ ᱟᱠᱟᱱᱟ, ᱚᱱᱟ ᱜᱮ ᱨᱟᱹᱯᱩᱫ ᱞᱮᱱᱟ᱾ ᱟᱪᱪᱷᱟ, ᱵᱷᱟᱹᱵᱤ ᱛᱟᱵᱚᱱ ᱯᱮ, ᱩᱱᱤ ᱡᱷᱩᱨᱠᱟᱹ ᱥᱩᱨ ᱨᱮ ᱫᱩᱲᱩᱵ ᱮᱱ ᱠᱷᱟᱹᱛᱤᱨ ᱡᱩᱫᱤ ᱵᱚᱱ ᱞᱟᱹᱭᱟ, ᱚᱱᱟ ᱠᱷᱟᱹᱛᱤᱨ ᱩᱱᱤ ᱚᱰᱚᱠ ᱮᱱᱟᱭ᱾ ᱟᱡ ᱥᱩᱨ ᱨᱮᱦᱚᱸ ᱛᱚ ᱟᱨ ᱢᱤᱫ ᱦᱚᱲᱮ ᱛᱟᱦᱮᱸ ᱠᱟᱱᱟᱭ, ᱩᱱᱤ ᱦᱚᱸᱛᱚᱭ ᱚᱰᱚᱠ ᱫᱟᱲᱮᱭᱟ ᱠᱚᱜᱼᱟᱭ᱾ ᱩᱱᱤ ᱦᱚᱸ ᱥᱤᱴ ᱵᱮᱞᱴ ᱨᱟᱲᱟ ᱠᱟᱛᱮ ᱚᱰᱚᱠ ᱫᱟᱲᱮᱭᱟ ᱠᱚᱜᱼᱟᱭ᱾ ᱱᱮ ᱚᱰᱚᱠ ᱮᱱᱟᱭ, ᱴᱷᱤᱠ, ᱦᱟᱯᱮ ᱤᱧ ᱦᱚᱸᱧ ᱚᱰᱚᱠ ᱞᱮᱱᱟ᱾ ᱩᱱᱤ ᱥᱩᱨ ᱨᱮᱦᱚᱸ ᱟᱨ ᱢᱤᱫᱴᱟᱝ, ᱟᱠᱚ ᱥᱤᱨᱤᱭᱟᱞ ᱨᱮᱦᱚᱸ ᱯᱮ ᱦᱚᱲ ᱜᱟᱱ ᱠᱚ ᱛᱟᱦᱮᱸ ᱠᱟᱱ ᱜᱮᱭᱟ, ᱩᱱᱤ ᱦᱚᱸᱛᱚᱭ ᱚᱰᱚᱠ ᱠᱮᱭᱟ᱾ ᱭᱟ, ᱦᱟᱹᱱᱤ ᱚᱰᱚᱠ ᱮᱱᱟᱭ, ᱦᱟᱯᱮ ᱤᱧ ᱦᱚᱸᱧ ᱚᱰᱚᱠ ᱞᱮᱱ ᱜᱮ᱾ ᱢᱮᱱᱠᱷᱟᱱ ᱩᱱᱠᱩ ᱪᱮᱫᱟᱜ ᱵᱟᱠᱚ ᱚᱰᱚᱠ ᱞᱮᱱᱟ? ᱦᱩᱭ ᱠᱚᱜᱼᱟ ᱟᱠᱚᱣᱟᱜ ᱡᱟᱸᱜᱟ ᱨᱟᱹᱯᱩᱫ ᱟᱠᱟᱱᱟ, ᱵᱟᱠᱚ ᱞᱟᱲᱟᱣ ᱫᱟᱲᱮᱭᱟᱜ ᱠᱟᱱᱟ, ᱦᱩᱭ ᱠᱚᱜᱼᱟ ᱛᱤ ᱨᱟᱹᱯᱩᱫ ᱠᱚᱜᱼᱟ, ᱦᱩᱭ ᱠᱚᱜᱼᱟ ᱟᱠᱚ ᱫᱚ ᱚᱸᱰᱮ ᱚᱱᱟ ᱛᱟᱹᱠᱤᱡ ᱛᱮᱜᱮ ᱠᱚ ᱜᱚᱡ ᱠᱚᱜᱼᱟ᱾ ᱴᱟᱴᱠᱟ ᱡᱮ ᱛᱟᱹᱠᱤᱡ ᱮᱱᱟ, ᱚᱱᱟ ᱛᱟᱹᱠᱤᱡ ᱛᱮᱜᱮ ᱠᱚ ᱜᱚᱡ ᱠᱚᱜᱼᱟ, ᱵᱟᱝ ᱞᱟᱹᱭᱩᱜᱚᱜᱼᱟ᱾ ᱦᱩᱭ ᱠᱚᱜᱼᱟ ᱦᱟᱲᱟᱢ ᱦᱚᱲ ᱠᱚᱜᱮ ᱠᱚ ᱛᱟᱦᱮᱸ ᱠᱚᱜᱼᱟ, ᱥᱮ ᱠᱩᱲᱤ ᱦᱚᱲ ᱠᱚ ᱛᱟᱦᱮᱸ ᱠᱚᱜᱼᱟ, ᱥᱮ ᱜᱤᱫᱽᱨᱟᱹ ᱠᱚ ᱛᱟᱦᱮᱸ ᱠᱚᱜᱼᱟ, ᱵᱟᱝ ᱞᱟᱹᱭᱩᱜᱚᱜᱼᱟ᱾ ᱡᱮ 11 ᱱᱚᱢᱵᱚᱨ ᱮ ᱠᱷᱟᱹᱛᱤᱨ ᱡᱮ ᱵᱟᱧᱪᱟᱣ ᱮᱱᱟ, ᱚᱱᱟ ᱫᱚ ᱵᱟᱵᱚᱱ ᱞᱟᱹᱭ ᱫᱟᱲᱮᱭᱟᱜᱼᱟ᱾ ᱚᱱᱠᱟᱱᱟᱜ ᱮ ᱟᱹᱰᱤ ᱜᱟᱱ ᱛᱟᱦᱮᱸ ᱠᱟᱱᱟ᱾ 10 ᱱᱚᱢᱵᱚᱨ ᱮ ᱵᱟᱞᱟ ᱦᱚᱸᱠᱚ ᱛᱟᱦᱮᱸ ᱠᱚᱜᱼᱟ ᱟᱡ ᱥᱩᱨ ᱨᱮ, ᱯᱟᱹᱪᱷᱞᱟᱹ ᱨᱮ 12 ᱱᱚᱢᱵᱚᱨ ᱮ ᱵᱟᱞᱟᱭ ᱛᱟᱦᱮᱸ ᱠᱚᱜᱼᱟ, 9 ᱱᱚᱢᱵᱚᱨ ᱮ, ᱱᱩᱠᱩ ᱯᱟᱠᱟᱯᱟᱠᱤ ᱠᱚ ᱛᱟᱦᱮᱸ ᱞᱮᱱᱟ᱾ ᱩᱱᱠᱩ ᱦᱚᱸᱛᱚ ᱠᱚ ᱪᱟᱦᱟᱣ ᱞᱮᱠᱷᱟᱱ ᱱᱚᱣᱟ ᱫᱩᱣᱟᱹᱨ ᱥᱮᱱ ᱛᱮᱠᱚ ᱚᱰᱚᱠ ᱠᱚᱜᱼᱟ, ᱱᱩᱭ ᱡᱟᱦᱟᱸ ᱥᱮᱱ ᱛᱮ ᱚᱰᱚᱠ ᱮᱱᱟᱭ, ᱡᱩᱫᱤ ᱦᱚᱸ ᱟᱠᱚᱣᱟᱜ ᱫᱩᱣᱟᱹᱨ ᱵᱚᱱᱫ ᱜᱮᱭᱟ᱾ ᱟᱪᱪᱷᱟ, ᱦᱟᱱᱟ ᱯᱟᱥᱴᱟ ᱨᱮᱦᱚᱸ, ᱢᱩᱪᱟᱹᱫ ᱯᱟᱥᱴᱟ, ᱡᱷᱩᱨᱠᱟᱹ ᱯᱟᱥᱴᱟ ᱨᱮ, ᱚᱱᱛᱮ ᱨᱮᱦᱚᱸ ᱛᱚ ᱨᱟᱹᱯᱩᱫ ᱠᱚᱜ ᱜᱮᱭᱟ, ᱚᱱᱠᱟ ᱛᱮᱠᱚ ᱚᱰᱚᱠ ᱫᱟᱲᱮᱭᱟ ᱠᱚᱜᱼᱟ᱾ ᱵᱟᱝᱟ, ᱩᱱᱟᱹᱜ ᱥᱚᱰᱚᱱ ᱫᱚ ᱚᱠᱚᱭ ᱦᱚᱸ ᱵᱟᱠᱚ ᱩᱭᱦᱟᱹᱨ ᱫᱟᱲᱮᱭᱟᱜᱼᱟ᱾ ᱟᱯᱱᱟᱨ ᱡᱩᱫᱤᱢ ᱛᱟᱹᱠᱤᱡᱚᱜᱼᱟ, ᱩᱭᱦᱟᱹᱨ ᱵᱷᱟᱵᱽᱱᱟ ᱛᱮ ᱡᱩᱫᱤ ᱢᱮᱫ, ᱢᱟᱱᱮ ᱵᱮᱸᱜᱮᱫ ᱯᱷᱟᱨᱪᱟ ᱠᱮᱜᱼᱟᱢ, ᱩᱱ ᱡᱚᱠᱷᱟᱜ ᱦᱟᱹᱥᱩ ᱢᱮᱭᱟ ᱚᱠᱟ ᱠᱚᱨᱮ, ᱚᱱᱟ ᱠᱚᱨᱮᱢ ᱦᱟᱛᱣᱟ ᱵᱟᱲᱟᱜᱼᱟ, ᱪᱤᱠᱟᱹᱭᱮᱱᱟᱹᱧ, ᱪᱮᱫ ᱪᱤᱠᱟᱹᱭᱮᱱᱟ, ᱚᱱᱟ ᱠᱚ ᱩᱭᱦᱟᱹᱨ ᱵᱟᱲᱟ ᱛᱮᱜᱮ ᱤᱱᱟᱹ ᱵᱷᱤᱛᱤᱨ ᱨᱮᱜᱮ ᱵᱞᱟᱥᱴ ᱠᱚᱜᱼᱟ ᱦᱩᱱᱟᱹᱝ᱾ ᱵᱞᱟᱥᱴ ᱠᱚᱜ ᱠᱷᱟᱱ ᱫᱚᱵᱚᱱ ᱞᱚ ᱛᱚᱨᱚᱡ ᱪᱟᱵᱟ ᱠᱚᱜᱼᱟ᱾ ᱢᱮᱱᱠᱷᱟᱱ ᱱᱩᱭ ᱵᱤᱥᱣᱟᱥ ᱠᱩᱢᱟᱨ ᱫᱚ ᱪᱮᱫ ᱮ ᱪᱤᱠᱟᱹ ᱠᱮᱜᱼᱟᱭ? ᱚᱱᱟ ᱠᱚ ᱵᱞᱟᱥᱴᱚᱜ ᱢᱟᱲᱟᱝ ᱨᱮ ᱩᱱᱤ ᱥᱟᱸᱜᱮ ᱥᱟᱸᱜᱮ ᱵᱮᱸᱜᱮᱫ ᱛᱟᱨᱟ ᱠᱟᱜᱼᱟᱭ, ᱥᱤᱴ ᱵᱮᱞᱴ ᱮ ᱨᱟᱲᱟ ᱠᱟᱜᱼᱟᱭ, ᱚᱰᱚᱠ ᱟᱠᱟᱱᱟᱭ, ᱵᱞᱟᱥᱴ ᱛᱟᱨᱟ ᱟᱠᱟᱱᱟ᱾ ᱢᱤᱫ ᱦᱚᱲ, ᱥᱩᱫᱷᱩ ᱢᱤᱫ ᱦᱚᱲᱮ ᱵᱟᱧᱪᱟᱣ ᱮᱱᱟᱭ᱾ ᱩᱱᱟᱹᱜ ᱦᱚᱲ ᱵᱷᱤᱛᱤᱨ ᱠᱷᱚᱡ, 242 ᱞᱳᱠ ᱵᱷᱤᱛᱤᱨ ᱠᱷᱚᱡ ᱥᱩᱫᱷᱩ ᱢᱤᱫ ᱦᱚᱲᱮ ᱵᱟᱧᱪᱟᱣ ᱮᱱᱟ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮ ᱱᱚᱝᱠᱟᱱ ᱠᱟᱛᱷᱟ ᱦᱚᱸᱧ ᱞᱟᱹᱭ ᱥᱚᱫᱚᱨᱟ, ᱟᱵᱚ ᱡᱟᱦᱟᱸ ᱥᱮᱱ ᱜᱮᱵᱚᱱ ᱡᱟᱨᱱᱤᱭᱮᱜᱼᱟ, ᱡᱟᱦᱟᱱᱟᱜ ᱜᱟᱹᱰᱤ ᱛᱮᱜᱮ ᱡᱩᱫᱤ ᱵᱚᱱ ᱪᱟᱞᱟᱜ ᱠᱟᱱᱟ, ᱵᱚᱥ ᱛᱮ, ᱠᱟᱨ ᱛᱮ, ᱵᱟᱭᱤᱠ ᱛᱮ, ᱟᱨ ᱵᱟᱝ ᱴᱨᱮᱱ ᱛᱮ, ᱵᱟᱠᱷᱟᱡ ᱫᱚ ᱩᱰᱟᱹᱱ ᱛᱮ, ᱡᱟᱦᱟᱸ ᱛᱮᱜᱮ ᱵᱚᱱ ᱪᱟᱞᱟᱜ ᱠᱟᱱ, ᱡᱟᱦᱟᱱᱟᱜ ᱛᱮᱜᱮ ᱡᱩᱫᱤ ᱵᱟᱭ ᱪᱟᱱᱥ ᱮᱠᱥᱤᱰᱮᱱᱴᱚᱜ ᱠᱟᱱᱟ, ᱡᱩᱫᱤ ᱟᱵᱚ ᱵᱷᱤᱛᱤᱨ ᱨᱮ ᱚᱱᱠᱟ ᱥᱮᱱᱥ ᱛᱟᱦᱮᱱ ᱠᱟᱱ ᱜᱮᱭᱟ, ᱛᱤ ᱡᱟᱸᱜᱟᱭ ᱠᱟᱹᱢᱤᱭᱮᱫ ᱜᱮᱭᱟ, ᱛᱚᱵᱮ ᱟᱹᱰᱤ ᱞᱚᱜᱚᱱ ᱰᱤᱥᱤᱥᱚᱱ ᱵᱚᱱ ᱦᱟᱛᱟᱣ ᱢᱟ, ᱟᱹᱰᱤ ᱞᱚᱜᱚᱱ᱾ ᱱᱚᱣᱟ ᱡᱟᱭᱜᱟ ᱠᱷᱚᱱ ᱫᱚ ᱢᱤᱫ ᱫᱷᱟᱨᱮ ᱩᱛᱟᱹᱨᱚᱜ ᱟᱹᱧ, ᱢᱤᱫ ᱫᱷᱟᱨᱮᱧ ᱥᱮᱱ ᱩᱛᱟᱹᱨᱚᱜᱼᱟ᱾ ᱪᱮᱫᱟᱜ ᱥᱮ ᱚᱱᱟ ᱥᱩᱨ ᱨᱮ ᱟᱞᱚ ᱵᱚᱱ ᱛᱟᱦᱮᱱ ᱢᱟ᱾ ᱪᱮᱫᱟᱜ ᱥᱮ ᱜᱟᱹᱰᱤ ᱢᱤᱫᱴᱟᱝ ᱮ ᱫᱟᱹᱲᱤ, ᱢᱟᱱᱮ ᱚᱸᱰᱮ ᱦᱟᱸᱜ ᱯᱮᱴᱨᱳᱞ ᱢᱮᱱᱟᱜ ᱠᱟᱜ ᱜᱮᱭᱟ, ᱰᱤᱡᱮᱞ ᱢᱮᱱᱟᱜ ᱠᱟᱜ ᱜᱮᱭᱟ, ᱚᱱᱟ ᱠᱚᱫᱚ ᱥᱟᱸᱜᱮ ᱥᱟᱝ ᱥᱮᱸᱜᱮᱞ ᱫᱷᱚᱨᱟᱜᱼᱟ ᱟᱨ ᱵᱞᱟᱥᱴ ᱛᱟᱨᱟᱜᱼᱟ᱾ ᱵᱟᱭᱤᱠ ᱦᱚᱸ ᱵᱞᱟᱥᱴ ᱟᱠᱟᱱᱟ ᱟᱹᱰᱤ ᱫᱷᱟᱣ᱾ ᱚᱱᱟ ᱥᱤᱛᱩᱝ ᱵᱮᱲᱟ ᱱᱚᱜᱼᱚᱭ ᱜᱟᱹᱰᱤ ᱠᱚ ᱪᱟᱹᱞᱩᱭᱟ, ᱪᱟᱹᱞᱩᱭᱟ, ᱴᱟᱴᱠᱟ ᱜᱮ ᱥᱮᱸᱜᱮᱞ ᱫᱷᱚᱨᱟᱜᱼᱟ, ᱵᱞᱟᱥᱴ ᱛᱟᱨᱟᱜᱼᱟ᱾ ᱪᱟᱹᱞᱩ ᱛᱩᱞᱩᱡ ᱠᱚ ᱞᱚ ᱛᱚᱨᱚᱡ ᱟᱠᱟᱱᱟ ᱩᱱᱠᱩ ᱡᱟᱦᱟᱸᱭ ᱵᱟᱭᱤᱠ ᱨᱟᱭᱰᱟᱨ, ᱩᱱᱠᱩ ᱠᱚ ᱞᱚ ᱛᱚᱨᱚᱡ ᱟᱠᱟᱱᱟ᱾ ᱟᱫᱚ ᱚᱱᱠᱟᱱ ᱠᱮᱥ ᱨᱮ ᱤᱧᱟᱹᱜ ᱞᱟᱹᱭ ᱫᱚ, ᱡᱩᱫᱤ ᱵᱟᱭ ᱪᱟᱱᱥ ᱵᱚᱱ ᱴᱷᱤᱠᱟᱹ ᱫᱟᱲᱮᱭᱟᱜ ᱠᱟᱱᱟ, ᱥᱮᱱᱥ ᱢᱮᱱᱟᱜ ᱜᱮᱭᱟ, ᱪᱮᱫ ᱪᱤᱠᱟᱹᱭᱮᱱᱟ ᱵᱷᱤᱸᱫᱟᱹᱲ ᱡᱚᱠᱷᱚᱱ ᱢᱟ ᱵᱟᱵᱚᱱ ᱴᱷᱤᱠᱟᱹ ᱫᱟᱲᱮᱭᱟᱜᱼᱟ, ᱤᱱᱟᱹ ᱯᱚᱨᱮ ᱡᱩᱫᱤ ᱵᱚᱱ ᱴᱷᱤᱠᱟᱹᱭᱮᱫᱼᱟ, ᱦᱚᱸ ᱡᱟᱸᱜᱟ ᱛᱮ ᱴᱷᱤᱠ ᱜᱮᱭᱟ, ᱛᱚᱵᱮ ᱚᱱᱟ ᱡᱟᱭᱜᱟ ᱠᱷᱚᱱ ᱵᱚᱱ ᱥᱟᱦᱟᱜ ᱢᱟ᱾ ᱪᱮᱫᱟᱜ ᱥᱮ ᱤᱱᱟᱹ ᱯᱚᱨᱮ ᱫᱚ ᱵᱞᱟᱥᱴᱚᱜᱼᱟ, ᱴᱨᱟᱠ ᱦᱩᱭᱮᱱ, ᱵᱚᱥ ᱦᱩᱭᱮᱱ, ᱦᱩᱭ ᱫᱟᱲᱮᱭᱟᱜᱼᱟ ᱵᱚᱱ ᱵᱟᱧᱪᱟᱣ ᱫᱟᱲᱮᱭᱟᱜᱼᱟ᱾ ᱢᱟᱱᱮ ᱟᱹᱰᱤ ᱦᱟᱦᱟᱲᱟ, ᱱᱚᱣᱟ ᱫᱚ ᱵᱷᱟᱜᱽᱭᱚ ᱜᱮᱵᱚᱱ ᱞᱟᱹᱭ ᱫᱟᱲᱮᱭᱟᱜᱼᱟ᱾ ᱱᱚᱣᱟ ᱫᱚ ᱟᱡ ᱡᱮ ᱥᱤᱴ ᱱᱚᱢᱵᱚᱨ ᱮ ᱨᱮ ᱫᱩᱲᱩᱵ ᱮᱱ ᱠᱷᱟᱹᱛᱤᱨ ᱮ ᱵᱟᱧᱪᱟᱣ ᱮᱱᱟ, ᱚᱱᱟ ᱫᱚ ᱵᱟᱝᱟ᱾ ᱵᱷᱟᱜᱽᱭᱚ ᱜᱮᱵᱚᱱ ᱞᱟᱹᱭ ᱫᱟᱲᱮᱭᱟᱜᱼᱟ᱾ ᱪᱚᱴ ᱪᱟᱸᱫᱚ ᱩᱱᱤ ᱟᱹᱥᱤᱥ ᱟᱫᱮ ᱛᱟᱦᱮᱸᱜ ᱟᱭ ᱯᱟᱞᱮ, ᱯᱟᱞᱮ ᱦᱩᱭ ᱠᱚᱜᱼᱟ ᱚᱲᱟᱜ ᱨᱮ ᱱᱚᱝᱠᱟᱱ ᱠᱟᱹᱢᱤ ᱠᱚ ᱛᱟᱦᱮᱸ ᱠᱚᱜᱼᱟ, ᱩᱱᱤ ᱫᱟᱨᱟᱭ ᱛᱮ ᱟᱨᱦᱚᱸ ᱟᱜᱟᱢ ᱫᱤᱱ ᱨᱮ ᱠᱟᱹᱢᱤ ᱦᱩᱭᱩᱜᱼᱟ, ᱠᱤ ᱟᱡ ᱪᱮᱛᱟᱱ ᱨᱮ ᱯᱷᱮᱢᱤᱞᱤ ᱦᱚᱲ ᱠᱚ ᱰᱤᱯᱮᱱᱰᱮᱜᱼᱟ, ᱠᱤ ᱡᱟᱦᱟᱱᱟᱜ ᱜᱮ ᱢᱤᱫᱴᱟᱝ ᱟᱡ ᱪᱮᱛᱟᱱ ᱨᱮ ᱟᱹᱥᱤᱥ ᱢᱮᱱᱟᱜ ᱠᱟᱜᱼᱟ ᱪᱟᱸᱫᱚ ᱵᱚᱸᱜᱟ᱾ ᱵᱟᱠᱷᱟᱡ ᱫᱚ ᱩᱱᱟᱹᱜ ᱦᱚᱲ ᱠᱚ ᱜᱚᱡ ᱮᱱᱟ, ᱡᱷᱚᱛᱚ ᱠᱚ ᱜᱚᱡ ᱪᱟᱵᱟᱭᱮᱱᱟ, ᱟᱡ ᱛᱮᱫ ᱮ ᱵᱟᱧᱪᱟᱣᱮᱱᱟ᱾ ᱢᱟᱱᱮ ᱟᱹᱰᱤ ᱦᱟᱦᱟᱲᱟ ᱵᱩᱡᱷᱟᱹᱜ ᱠᱟᱱᱟ᱾ ᱟᱹᱥᱤᱥ ᱢᱟ ᱢᱮᱱᱟᱜ ᱠᱟᱜ ᱜᱮᱭᱟ, ᱟᱹᱥᱤᱥ ᱢᱮᱱᱟᱜ ᱠᱟᱜ ᱜᱮᱭᱟ, ᱱᱚᱣᱟ ᱫᱚ ᱜᱮᱨᱮᱱᱴᱤᱧ ᱞᱟᱹᱭ ᱫᱟᱲᱮᱭᱟᱜᱼᱟ᱾ ᱵᱷᱟᱜᱽᱭᱚ ᱴᱷᱤᱠ ᱜᱮᱛᱟᱭᱟ, ᱚᱱᱟ ᱠᱷᱟᱹᱛᱤᱨ ᱮ ᱵᱟᱧᱪᱟᱣ ᱟᱠᱟᱱᱟᱭ᱾ ᱟᱨ ᱱᱟᱹᱠᱩ ᱠᱚ ᱦᱩᱭ ᱠᱚᱜᱼᱟ ᱯᱚᱨᱤᱥᱛᱷᱤᱛᱤ ᱩᱱᱠᱩ ᱵᱟᱭ ᱥᱟᱯᱳᱨᱴ ᱠᱟᱜ ᱠᱚᱣᱟ, ᱚᱱᱠᱟᱱ ᱡᱟᱭᱜᱟ ᱨᱮᱠᱚ ᱯᱷᱟᱥᱟᱣᱮᱱᱟ᱾ ᱚᱠᱚᱭ ᱠᱚ ᱛᱟᱨ ᱵᱟᱧᱪᱟᱣ ᱠᱚ ᱛᱟᱦᱮᱸ ᱞᱮᱱ ᱜᱮᱭᱟ, ᱤᱧ 100% ᱤᱧ ᱞᱟᱹᱭ ᱫᱟᱲᱮᱭᱟᱜᱼᱟ, ᱡᱷᱚᱛᱚ ᱫᱚ ᱵᱟᱝ ᱠᱚ ᱜᱚᱡ ᱞᱮᱱᱟ ᱚᱱᱟ ᱮᱠᱥᱤᱰᱮᱱᱴ ᱯᱚᱨᱮ ᱫᱚ᱾ ᱤᱱᱟᱹ ᱯᱚᱨᱮ ᱡᱚᱠᱷᱚᱱ ᱵᱞᱟᱥᱴ ᱮᱱ ᱫᱚ, ᱤᱱᱟᱹ ᱯᱚᱨᱮ ᱠᱚ ᱜᱚᱡ ᱟᱠᱟᱱᱟ᱾ ᱤᱱᱟᱹ ᱯᱚᱨᱮ ᱫᱚ ᱥᱤᱴ ᱵᱮᱞᱴ ᱛᱚᱞ ᱨᱮ ᱢᱮᱱᱟᱜᱼᱟ, ᱱᱟᱛᱮ ᱥᱮᱸᱜᱮᱞ ᱡᱩᱞᱩᱜ ᱠᱟᱱᱟ, ᱞᱚ ᱛᱚᱨᱚᱡ ᱪᱟᱵᱟ ᱟᱠᱟᱱᱟ ᱠᱚ᱾ ᱱᱩᱭ ᱫᱚᱭ ᱚᱰᱚᱠ ᱮᱱᱟᱭ, ᱵᱞᱟᱥᱴ ᱛᱟᱨᱟ ᱟᱠᱟᱱᱟ, ᱚᱱᱟ ᱠᱷᱟᱹᱛᱤᱨ ᱮ ᱵᱟᱧᱪᱟᱣ ᱟᱠᱟᱱᱟ᱾ ᱟᱹᱰᱤ ᱦᱟᱦᱟᱲᱟ ᱵᱩᱡᱷᱟᱹᱣ ᱮᱱᱟ, ᱫᱤᱥᱚᱢ ᱡᱟᱠᱟᱛ ᱨᱮᱱ ᱦᱚᱲ ᱠᱚ ᱠᱩᱠᱞᱤ ᱠᱟᱱᱟ, ᱪᱤᱠᱟᱹᱛᱮ ᱵᱟᱧᱪᱟᱣ ᱮᱱᱟ? ᱟᱨᱦᱚᱸ ᱩᱱᱤ ᱡᱮ ᱚᱰᱚᱠ ᱮᱱᱟᱭ, ᱛᱟᱲᱟᱢ ᱠᱟᱜᱼᱟᱭ, ᱛᱟᱲᱟᱢ ᱠᱟᱛᱮ ᱮ ᱪᱟᱞᱟᱜ ᱠᱟᱱᱟᱭ ᱦᱚᱥᱯᱤᱴᱟᱞ ᱛᱮ᱾ ᱢᱟᱱᱮ ᱨᱚᱲ ᱤᱫᱤᱭᱮᱫᱟᱭ, ᱟᱢᱵᱩᱞᱮᱱᱥ ᱠᱚ ᱥᱮᱴᱮᱨᱱᱟ, ᱤᱱᱟᱹ ᱯᱚᱨᱮ ᱟᱹᱜᱩ ᱠᱟᱫᱮᱭᱟ ᱠᱚ ᱦᱚᱥᱯᱤᱴᱟᱞ᱾ ᱦᱚᱥᱯᱤᱴᱟᱞ ᱟᱹᱜᱩ ᱛᱟᱭᱚᱢ ᱦᱚᱞᱟᱱᱚᱜ ᱦᱟᱸᱜ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱪᱟᱞᱟᱣ ᱟᱠᱟᱱᱟᱭ, ᱪᱟᱞᱟᱣ ᱠᱟᱛᱮ ᱮ ᱧᱮᱯᱮᱞ ᱟᱠᱟᱱᱟᱭ, ᱨᱚᱯᱚᱲ ᱵᱟᱲᱟ ᱟᱠᱟᱱᱟᱭ᱾ ᱟᱨ ᱴᱷᱤᱠ ᱴᱷᱟᱠ ᱜᱮᱭᱟᱭ ᱞᱟᱹᱭᱮᱫᱟᱭ, ᱤᱱᱴᱟᱨᱵᱷᱤᱭᱩ ᱠᱚᱭ ᱮᱢ ᱫᱟᱲᱮᱭᱟᱜ ᱠᱟᱱᱟᱭ᱾ ᱩᱱᱤ ᱚᱱᱟ ᱠᱟᱛᱷᱟ ᱜᱮᱭ ᱞᱟᱹᱭ ᱠᱮᱜᱼᱟ ᱡᱮ ᱤᱧ ᱵᱟᱹᱧ ᱴᱷᱤᱠᱟᱹᱭᱮᱱᱟ ᱪᱮᱫ ᱪᱤᱠᱟᱹᱭᱮᱱᱟ, ᱟᱹᱰᱤ ᱥᱮᱠᱮᱱᱰ ᱵᱷᱤᱛᱤᱨ ᱨᱮ ᱪᱮᱫ ᱪᱤᱠᱟᱹᱭᱮᱱᱟ᱾ ᱤᱱᱟᱹ ᱯᱚᱨᱮ ᱴᱟᱴᱠᱟ ᱡᱚᱠᱷᱚᱱᱤᱧ ᱠᱚᱭᱚᱜ ᱠᱟᱜᱼᱟ, ᱴᱷᱤᱠ ᱴᱷᱟᱠ ᱜᱤᱧ ᱵᱩᱡᱷᱟᱹᱣ ᱠᱟᱜᱼᱟ, ᱨᱟᱲᱟ ᱛᱟᱨᱟ ᱠᱟᱜ ᱟᱹᱧ, ᱚᱰᱚᱠ ᱛᱟᱨᱟ ᱟᱠᱟᱱᱟᱹᱧ, ᱵᱞᱟᱥᱴ ᱛᱟᱨᱟ ᱟᱠᱟᱱᱟ᱾ ᱱᱚᱜᱼᱚᱭ ᱱᱚᱣᱟ ᱦᱩᱭᱩᱜ ᱠᱟᱱᱟ ᱠᱟᱛᱷᱟ᱾ ᱢᱟᱱᱮ ᱤᱧᱟᱹᱜ ᱢᱮᱫ ᱢᱟᱲᱟᱝ ᱨᱮ ᱡᱷᱚᱛᱚ ᱠᱚ ᱜᱚᱡ ᱪᱟᱵᱟᱭᱮᱱᱟ, ᱟᱡ ᱥᱩᱢᱩᱝ ᱮ ᱵᱟᱧᱪᱟᱣ ᱟᱠᱟᱱᱟ᱾ ᱟᱡ ᱦᱚᱸ ᱵᱟᱭ ᱴᱷᱤᱠᱟᱹᱭᱮᱱᱟ ᱤᱧ ᱪᱮᱫ ᱤᱧ ᱪᱤᱠᱟᱹ ᱠᱮᱜᱼᱟ, ᱪᱤᱠᱟᱹᱛᱮ ᱚᱱᱠᱟᱧ ᱠᱟᱹᱢᱤ ᱠᱮᱜᱼᱟ᱾ ᱢᱟᱱᱮ ᱱᱚᱣᱟ ᱫᱚ ᱟᱹᱰᱤ ᱠᱚᱢ ᱥᱚᱢᱚᱭ ᱵᱷᱤᱛᱤᱨ ᱨᱮ᱾ ᱟᱨ ᱴᱟᱭᱤᱢ ᱛᱟᱦᱮᱸ ᱠᱚᱜ ᱠᱷᱟᱱ ᱢᱟ ᱯᱟᱭᱞᱚᱴ ᱦᱚᱸᱭ ᱥᱚᱛᱚᱨᱠᱚ ᱠᱮᱠᱚᱣᱟ᱾ ᱯᱟᱭᱞᱚᱴ ᱵᱟᱭ ᱴᱷᱤᱠᱟᱹᱭᱮᱱᱟᱭ ᱯᱟᱨᱟ ᱪᱮᱫ ᱪᱤᱠᱟᱹᱭᱮᱱᱟ᱾ ᱟᱹᱰᱤ ᱠᱚᱢ ᱥᱮᱠᱮᱱᱰ ᱵᱷᱤᱛᱤᱨ ᱱᱚᱝᱠᱟ ᱪᱟᱞᱟᱜ ᱠᱟᱱ ᱛᱟᱦᱮᱸᱫ, ᱱᱚᱝᱠᱟ ᱥᱤᱫᱩᱵ ᱨᱩᱣᱟᱹᱲ ᱮᱱᱟ, ᱫᱷᱚᱠᱟ ᱛᱚᱨᱟᱭᱮᱱᱟ, ᱜᱚᱡ ᱪᱟᱵᱟᱭᱮᱱᱟ ᱠᱚ᱾ ᱟᱹᱰᱤ ᱦᱟᱦᱟᱲᱟ, ᱵᱟᱝ ᱞᱟᱹᱭᱚᱜᱚᱜᱼᱟ ᱪᱮᱫ ᱯᱨᱚᱵᱞᱮᱢ᱾ ᱚᱱᱟ ᱫᱚ ᱟᱠᱚ ᱜᱮ ᱦᱟᱸᱜ ᱤᱱᱵᱷᱮᱥᱴᱤᱜᱮᱥᱚᱱ ᱯᱚᱨᱮ ᱠᱚ ᱵᱟᱲᱟᱭ ᱫᱟᱲᱮᱭᱟᱜᱼᱟ, ᱯᱟᱭᱞᱚᱴᱟᱜ ᱵᱷᱩᱞ ᱥᱮ ᱢᱮᱥᱤᱱ ᱨᱮᱱᱟᱜ ᱵᱷᱩᱞ ᱥᱮ ᱟᱨ ᱪᱮᱫ ᱵᱷᱩᱞ᱾ ᱢᱮᱱᱠᱷᱟᱱ ᱱᱩᱭ ᱡᱮ ᱢᱤᱫ ᱦᱚᱲᱮ ᱵᱟᱧᱪᱟᱣ ᱮᱱᱟᱭ, ᱪᱤᱠᱟᱹᱛᱮ ᱵᱟᱧᱪᱟᱣ ᱮᱱᱟᱭ, ᱠᱩᱠᱞᱤ ᱠᱚ ᱫᱚᱦᱚᱭᱮᱫᱼᱟ ᱫᱤᱥᱚᱢ ᱡᱟᱠᱟᱛ ᱨᱮᱱ ᱦᱚᱲ᱾ ᱥᱤᱴ ᱱᱚᱢᱵᱚᱨ 11A, ᱵᱤᱥᱣᱟᱥ ᱠᱩᱢᱟᱨ ᱨᱚᱢᱮᱥ᱾ ᱱᱚᱜᱼᱚᱭ ᱱᱚᱣᱟ ᱫᱚ ᱟᱹᱰᱤ ᱦᱟᱦᱟᱲᱟ ᱨᱮᱱᱟᱜ ᱠᱟᱛᱷᱟ ᱠᱟᱱᱟ᱾ ᱪᱚᱴ ᱪᱟᱸᱫᱳᱣᱟᱜ ᱟᱹᱥᱤᱥ ᱵᱟᱝᱠᱷᱟᱱ ᱫᱚ ᱵᱟᱭ ᱵᱟᱧᱪᱟᱣ ᱫᱟᱲᱮᱭᱟᱠᱚᱣᱟ᱾ ᱟᱹᱰᱤ ᱫᱩᱠ ᱵᱩᱡᱷᱟᱹᱣ ᱮᱱᱟ ᱱᱚᱣᱟ ᱠᱷᱚᱵᱚᱨ ᱟᱸᱡᱚᱢ ᱛᱮ᱾ ᱟᱨ ᱢᱤᱫ ᱦᱚᱲ ᱱᱩᱜᱼᱩ ᱱᱩᱭ ᱵᱟᱧᱪᱟᱣ ᱟᱸᱡᱚᱢ ᱛᱮ ᱠᱟᱹᱴᱤᱡ ᱥᱤᱠᱷᱱᱟᱹᱛ ᱦᱚᱸ ᱧᱟᱢ ᱮᱱᱟ᱾ ᱱᱚᱝᱠᱟᱱ ᱯᱚᱨᱤᱥᱛᱷᱤᱛᱤ ᱨᱮ ᱪᱮᱫ ᱵᱚᱱ ᱪᱤᱠᱟᱹᱭᱟ? ᱟᱫᱚ ᱡᱚᱛᱚ ᱢᱟ ᱵᱟᱵᱚᱱ ᱪᱤᱠᱟᱹ ᱫᱟᱲᱮᱭᱟᱜᱼᱟ, ᱮᱱᱛᱮ ᱨᱮᱦᱚᱸ ᱠᱤᱪᱷᱩ ᱜᱟᱱ ᱫᱚᱵᱚᱱ ᱪᱤᱠᱟᱹ ᱫᱟᱲᱮᱭᱟᱜ ᱜᱮᱭᱟ, ᱴᱷᱤᱠ ᱴᱷᱟᱠ ᱵᱚᱱ ᱛᱟᱦᱮᱱ ᱠᱷᱟᱱ᱾ ᱟᱫᱚ ᱪᱮᱫ ᱵᱚᱱ ᱞᱟᱹᱭ ᱫᱟᱲᱮᱭᱟᱜᱼᱟ, ᱮᱠᱥᱤᱰᱮᱱᱴ ᱢᱟ ᱱᱚᱝᱠᱟ ᱢᱮᱱᱟᱜ ᱠᱟᱜ ᱜᱮᱭᱟ, ᱪᱟᱹᱞᱩ ᱟᱠᱟᱱ ᱜᱮᱭᱟ, ᱜᱟᱹᱰᱤ ᱢᱚᱴᱚᱨ ᱢᱮᱱᱟᱜ ᱠᱷᱟᱱ ᱢᱟ ᱮᱠᱥᱤᱰᱮᱱᱴ ᱢᱟ ᱢᱮᱱᱟᱜ ᱠᱟᱜ ᱜᱮᱭᱟ, ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱴᱷᱤᱠ ᱜᱮᱭᱟ ᱵᱚᱭᱦᱟ ᱢᱤᱥᱤ ᱠᱚ, ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱠᱚᱢᱮᱱᱴ ᱠᱟᱛᱮ ᱱᱤᱦᱟᱹᱛᱤ ᱯᱮ ᱵᱟᱲᱟᱭ ᱦᱚᱪᱚᱭᱤᱧᱟ, ᱪᱟᱸᱫᱚ ᱵᱚᱸᱜᱟ ᱟᱥᱤᱥ ᱛᱮ ᱵᱟᱧᱪᱟᱣᱮᱱᱟᱭ ᱥᱮ ᱥᱤᱴ ᱱᱚᱢᱵᱚᱨ 11A ᱠᱷᱟᱹᱛᱤᱨ ᱮ ᱵᱟᱧᱪᱟᱣᱮᱱᱟ ᱥᱮ ᱟᱨ ᱪᱮᱫ ᱠᱷᱟᱹᱛᱤᱨ ᱮ ᱵᱟᱧᱪᱟᱣᱮᱱᱟ? ᱱᱚᱣᱟ ᱵᱷᱤᱰᱤᱭᱳ ᱫᱚᱧ ᱫᱚᱦᱚ ᱠᱮᱜᱼᱟ᱾ ᱡᱚᱦᱟᱨ ᱜᱮ᱾